ᱟᱨ ᱪᱟᱨᱦᱟᱣ ᱠᱩᱲᱤ ᱠᱚᱧ ᱥᱟᱨᱦᱟᱣ ᱠᱚᱣᱟ, ᱡᱟᱭᱦᱳᱠ ᱵᱟᱨᱭᱟ ᱜᱨᱩᱯ ᱠᱚ ᱵᱮᱱᱟᱣ ᱟᱠᱟᱫᱼᱟ᱾ ᱦᱮᱞᱳ, ᱟᱵᱚ ᱟᱹᱰᱤ ᱟᱹᱰᱤ ᱦᱳᱭ ᱟᱸᱥ ᱛᱟᱦᱮᱱᱟ, ᱟᱨ ᱫᱚᱦᱲᱟ ᱵᱚᱱ ᱪᱩᱢᱟᱹᱲᱟ ᱠᱚᱢᱟ, ᱡᱮᱢᱚᱱ ᱱᱚᱣᱟ ᱵᱷᱤᱛᱤᱨ ᱠᱷᱚᱱ ᱜᱮ ᱱᱟᱦᱟᱜ ᱟᱞᱮ ᱡᱟᱦᱟᱸ ᱛᱤᱱᱟᱹᱜ ᱵᱟᱱᱟ ᱠᱟᱴᱟ ᱛᱷᱚᱲᱟ ᱢᱚᱱᱮᱨᱮ ᱟᱸᱥ ᱛᱟᱦᱮᱸ ᱟᱠᱟᱱ ᱩᱱᱠᱩ ᱠᱚᱜᱮ ᱱᱟᱦᱟᱜ ᱠᱚ ᱵᱟᱪᱷᱚᱱ ᱫᱚᱦᱚ ᱠᱚᱣᱟ᱾ ᱵᱟᱹᱭ ᱵᱟᱹᱭᱛᱮ ᱱᱚᱛᱮ ᱛᱟᱦᱮᱱ ᱢᱟ ᱢᱮᱱᱛᱮ, ᱪᱤᱠᱟᱹᱛᱮ ᱱᱚᱰᱮ ᱵᱟᱪᱷᱚᱱ ᱞᱟᱹᱜᱤᱫ ᱠᱤᱪᱷᱩ ᱱᱟᱦᱟᱜ ᱠᱚ ᱫᱟᱬᱟᱱ ᱠᱟᱱᱟ᱾ ᱚᱠᱚᱭ ᱫᱚ ᱡᱟᱦᱟᱸᱭ ᱰᱟᱹᱝᱨᱤ ᱪᱮᱦᱨᱟᱭ ᱮᱱᱮᱡᱟ, ᱡᱟᱦᱟᱸᱭ ᱰᱟᱹᱝᱨᱤ ᱪᱮᱦᱨᱟᱭ ᱮᱱᱮᱡᱟ, ᱩᱱᱤ ᱰᱟᱹᱝᱨᱤ ᱫᱚ ᱥᱤᱨᱯᱟᱹ ᱢᱮᱱᱟᱜᱼᱟ᱾ ᱢᱟᱲᱟᱝ ᱠᱷᱚᱱ ᱧᱮᱞ ᱟᱠᱟᱱᱟ᱾ ᱟᱨ ᱡᱩᱫᱤ ᱰᱟᱹᱝᱨᱤ ᱥᱩᱨ ᱨᱮ ᱰᱟᱹᱝᱨᱤ ᱜᱩᱥᱟᱹ ᱵᱟᱵᱚ ᱛᱟᱦᱮᱱᱟ, ᱮᱱᱠᱷᱟᱱ ᱵᱟᱪᱷᱚᱱᱤᱭᱟᱹ ᱛᱟᱲᱟᱛᱟᱲᱤ ᱮᱱᱮᱡ ᱞᱮᱜᱼᱟᱭ᱾ ᱱᱤᱛᱚᱜ ᱦᱚᱸ ᱠᱷᱟᱹᱞᱤ ᱢᱚᱱᱮ ᱢᱚᱱᱮ ᱛᱮᱢᱟᱭ ᱨᱟᱹᱜᱤ ᱛᱮ ᱴᱷᱤᱠᱚᱜ ᱠᱟᱱᱟᱭ, ᱛᱟᱲᱟᱛᱟᱲᱤ ᱮᱱᱮᱡ ᱜᱮ ᱪᱚᱝ, ᱚᱱᱟ ᱢᱟ ᱚᱠᱛᱚ ᱜᱮ ᱞᱟᱹᱭ ᱠᱮᱜᱼᱟᱭ ᱦᱩᱱᱟᱹᱝ᱾